ᱥᱟᱶᱲᱟ ᱥᱮᱞᱮᱫ ᱥᱟᱱᱟᱢ ᱮᱸᱜᱟᱧ ᱠᱚ ᱟᱹᱯᱩᱧ ᱠᱚ ᱡᱚᱦᱟᱨ᱾ ᱤᱧᱟᱹᱜ ᱩᱯᱨᱩᱢ ᱥᱩᱥᱤᱞ ᱢᱩᱨᱢᱩ᱾ ᱤᱧ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱚᱞᱪᱤᱠᱤ ᱚᱞᱟᱜ ᱡᱟᱦᱟᱸ ᱵᱟᱸᱠᱷᱮᱲ, ᱡᱟᱦᱟᱸ ᱚᱞ ᱟᱠᱟᱫ ᱵᱚᱸᱜᱟ ᱵᱟᱸᱠᱷᱮᱲ, ᱚᱱᱟᱜᱤᱧ ᱞᱟᱹᱭᱮᱫ ᱛᱟᱵᱚᱱᱟ᱾ ᱛᱮᱦᱮᱧ ᱫᱚ ᱥᱩᱲᱟᱹ ᱥᱟᱜᱮᱱ ᱢᱟᱜ ᱢᱚᱬᱮ ᱵᱚᱸᱜᱟ ᱡᱚᱠᱷᱮᱭᱟᱜ ᱵᱟᱸᱠᱷᱮᱲᱤᱧ ᱢᱮᱱ ᱛᱟᱵᱚᱱᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞᱟᱜ ᱛᱚᱞᱟᱜ ᱜᱮ᱾ ᱢᱟ ᱟᱸᱡᱚᱢ ᱛᱟᱵᱚᱱ ᱯᱮ᱾ ᱡᱚᱦᱟᱨ ᱜᱚᱸᱥᱟᱭ ᱡᱟᱦᱮᱨ ᱮᱨᱟ, ᱱᱮ ᱮᱱᱫᱚ ᱢᱟᱜ ᱢᱚᱬᱮ ᱧᱩᱛᱩᱢ ᱛᱮ ᱵᱟᱞᱮ ᱥᱤᱢ ᱵᱟᱞᱮ ᱠᱷᱚᱫᱮ ᱞᱮ ᱮᱢᱟᱢ ᱠᱟᱱ ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ᱾ ᱫᱮ ᱮᱱᱫᱚ ᱟᱹᱛᱩ ᱨᱮ ᱢᱟᱦᱲᱟ ᱨᱮ ᱨᱳᱜᱟᱜ ᱵᱤᱜᱤᱱᱟᱜ ᱟᱞᱚᱢ ᱵᱚᱞᱚ ᱚᱪᱚ ᱥᱚᱲᱚ ᱚᱪᱚᱭᱟ᱾ ᱵᱟᱹᱭᱨᱤ ᱠᱚ ᱵᱟᱹᱲᱦᱤ ᱠᱚ ᱧᱮᱞ ᱫᱟᱨᱟᱢ ᱠᱟᱠᱚᱣᱟᱢ᱾ ᱦᱚᱭ ᱦᱤᱸᱥᱤᱫ ᱚᱨᱥᱚᱝ ᱮᱞᱟᱝ ᱥᱤᱨᱡᱟᱹᱣᱟ ᱵᱤᱨᱡᱟᱹᱣᱟ, ᱚᱱᱟ ᱠᱚᱦᱚᱸ ᱤᱨᱤᱡ ᱠᱟᱜ ᱫᱟᱨᱟᱢ ᱠᱚᱜ ᱟᱢ᱾ ᱨᱩᱣᱟᱹ ᱨᱮ ᱦᱟᱹᱥᱩ ᱨᱮ ᱨᱟᱱ ᱟᱞᱮ ᱢᱩᱨᱜᱟᱹᱱ ᱟᱞᱮ, ᱚᱱᱟ ᱦᱚᱸᱢ ᱞᱟᱜᱟᱣ ᱚᱪᱚ ᱵᱟᱡᱟᱣ ᱚᱪᱚᱭᱟ᱾ ᱡᱟᱨᱜᱮ ᱫᱟᱜ ᱡᱟᱹᱲᱤ ᱫᱟᱜ ᱠᱚ ᱦᱚᱭ ᱟᱹᱜᱩ ᱪᱟᱯᱮ ᱟᱹᱜᱩᱭᱟᱢ᱾ ᱦᱮᱞᱮᱱ ᱨᱮ ᱛᱟᱦᱮᱸ ᱨᱮ ᱱᱟᱭᱜᱮ ᱱᱟᱯᱟᱭ ᱜᱮ ᱥᱟᱨ ᱠᱟᱜ ᱥᱟᱹᱜᱩᱱ ᱠᱟᱜ ᱟᱢ᱾ ᱡᱤᱣᱤ ᱨᱮ ᱡᱟᱹᱛᱤ ᱨᱮ ᱜᱩᱱ ᱠᱚ ᱵᱤᱨᱫᱟᱹ ᱠᱚ ᱵᱤᱫ ᱠᱟᱜ ᱵᱮᱨᱮᱞ ᱠᱟᱜ ᱟᱢ᱾ ᱡᱚᱦᱟᱨ᱾ ᱵᱚᱸᱜᱟ ᱠᱚᱫᱚ ᱡᱟᱦᱮᱨ ᱮᱨᱟ, ᱢᱚᱬᱮ ᱠᱚ, ᱢᱟᱨᱟᱝ ᱵᱩᱨᱩ ᱟᱨ ᱡᱟᱦᱟᱸ ᱜᱮᱠᱚ ᱨᱟᱠᱟᱵ ᱟᱠᱟᱫ ᱠᱚ᱾ ᱱᱚᱣᱟ ᱵᱨᱮᱠᱮᱴ ᱨᱮ ᱢᱮᱱᱟᱜ ᱟᱠᱟᱫ ᱤᱨᱩᱜ ᱢᱟᱜ ᱢᱚᱬᱮ ᱨᱮᱭᱟᱜ ᱵᱟᱠᱷᱮᱬ ᱦᱚᱸ ᱡᱟᱱᱛᱟᱲ ᱵᱟᱠᱷᱮᱬ ᱞᱮᱠᱟ᱾ ᱢᱟᱧ ᱞᱟᱹᱭ ᱠᱮᱫ, ᱤᱧ ᱫᱚᱧ ᱳᱭᱮᱥᱴ ᱵᱮᱝᱜᱚᱞ WB ᱠᱷᱚᱱᱟᱜ ᱤᱧ ᱯᱨᱚᱪᱟᱨᱮᱫᱟ᱾ ᱱᱚᱣᱟ ᱡᱟᱦᱟᱸ ᱱᱚᱜᱼᱚᱭ ᱥᱩᱲᱟᱹ ᱥᱟᱜᱮᱱ ᱢᱟᱜ ᱢᱚᱬᱮ ᱵᱟᱠᱷᱮᱬ, ᱡᱟᱦᱟᱸ ᱵᱚᱸᱜᱟ ᱵᱟᱠᱷᱮᱬ, ᱱᱚᱣᱟ ᱫᱮᱥ ᱨᱮ ᱫᱤᱥᱚᱢ ᱨᱮ ᱥᱟᱨᱟ ᱯᱟᱥᱱᱟᱣ ᱠᱚᱜ ᱢᱟ᱾ ᱢᱟ ᱮᱸᱜᱟᱧ ᱠᱚ ᱟᱹᱯᱩᱧ ᱠᱚ ᱥᱟᱱᱟᱢ ᱠᱚᱜᱮ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱡᱟᱦᱟᱸ ᱠᱚᱨᱮᱧ ᱮᱛᱚᱢ ᱠᱚᱧ ᱥᱟᱢᱟᱝ ᱯᱟᱪᱷᱮ ᱞᱮᱱᱠᱷᱟᱱ ᱥᱟᱱᱟᱢ ᱠᱚᱜᱮ ᱧᱮᱞ ᱥᱚᱢᱡᱷᱮ ᱥᱟᱢᱴᱟᱣ ᱥᱚᱡᱷᱮ ᱛᱟᱵᱚᱱᱟᱯᱮ᱾ ᱢᱟ ᱥᱟᱱᱟᱢ ᱠᱚᱜᱮ ᱱᱚᱣᱟ ᱞᱟᱹᱭ ᱠᱟᱛᱮ ᱜᱮ ᱱᱚᱣᱟᱧ ᱞᱟᱹᱭᱮᱫ, ᱥᱟᱨᱱᱟ ᱫᱷᱚᱨᱚᱢ ᱦᱤᱛᱞᱟᱹᱭ, ᱢᱟᱨᱟᱝ ᱵᱩᱨᱩ ᱦᱤᱨᱤᱞᱮ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛᱞᱟᱹᱭ᱾ ᱥᱟᱱᱟᱢ ᱠᱚᱜᱮ ᱡᱚᱦᱟᱨ᱾